ᱧᱩᱛᱩᱢ ᱛᱟᱢ ᱫᱚ ᱪᱮᱫ? ᱥᱟᱱᱛᱚᱱᱟ ᱢᱩᱨᱢᱩ᱾ ᱦᱮᱸ, ᱛᱮᱦᱮᱧ ᱱᱚᱜᱼᱚᱭ ᱨᱟᱠᱟᱵ ᱴᱚᱴᱷᱟ ᱨᱮ ᱠᱷᱮᱞᱩ ᱢᱩᱨᱢᱩᱣᱟᱜ ᱩᱭᱦᱟᱹᱨ ᱵᱟᱛᱟᱱ ᱯᱨᱳᱜᱨᱟᱢ ᱨᱮ ᱱᱚᱜᱼᱚᱭ 16 ᱡᱚᱱ ᱜᱤᱫᱽᱨᱟᱹ ᱠᱚ ᱥᱟᱨᱦᱟᱣ ᱠᱮᱫ ᱯᱮᱭᱟ᱾ ᱪᱮᱫ ᱞᱮᱠᱟ ᱯᱮ ᱵᱩᱡᱷᱟᱹᱣᱮᱫᱼᱟ? ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱦᱮᱸ, ᱟᱨ ᱱᱚᱜᱼᱚᱭ ᱡᱟᱦᱟᱸ ᱠᱚᱞᱮᱡᱽ ᱨᱮᱱᱟᱜ ᱪᱟᱱᱥ ᱯᱮ ᱧᱟᱢ ᱠᱮᱫᱟ, ᱛᱤᱥ ᱠᱚᱛᱮ ᱵᱷᱚᱨᱛᱤ ᱨᱮᱱᱟᱜ ᱰᱮᱴ ᱯᱮ ᱧᱟᱢ ᱮᱫᱟ? 8 ᱛᱟᱹᱨᱤᱠᱷ, ᱟᱜᱚᱥᱴ ᱨᱮᱱᱟᱜ 8 ᱛᱟᱹᱨᱤᱠᱷ ᱨᱮ᱾ ᱦᱮᱸ, ᱚᱠᱟ ᱠᱚᱞᱮᱡᱽ ᱨᱮ? ᱞᱟᱞᱯᱩᱨ᱾ ᱞᱟᱞᱯᱩᱨ ᱠᱚᱞᱮᱡᱽ ᱨᱮ᱾ ᱦᱮᱸ, ᱛᱤᱱᱟᱹᱜ ᱜᱟᱱ ᱜᱤᱫᱽᱨᱟᱹ ᱢᱮᱱᱟᱜ ᱯᱮᱭᱟ ᱯᱟᱥ ᱠᱟᱛᱮ? 16 ᱡᱚᱱ ᱜᱤᱫᱽᱨᱟᱹ ᱢᱮᱱᱟᱜ ᱞᱮᱭᱟ᱾ ᱚᱠᱟ ᱥᱠᱩᱞ ᱠᱷᱚᱱ? ᱞᱳᱦᱟᱴ ᱦᱟᱭ ᱥᱠᱩᱞ, ᱥᱟᱱᱛᱟᱞᱤ ᱢᱤᱰᱤᱭᱟᱢ ᱠᱷᱚᱱ᱾ ᱚ, ᱢᱟᱹᱭ, ᱟᱢᱟᱜ ᱧᱩᱛᱩᱢ ᱪᱮᱫ? ᱤᱧᱟᱹᱜ ᱧᱩᱛᱩᱢ ᱫᱚ ᱨᱚᱵᱚᱱᱤ ᱥᱚᱨᱮᱱ᱾ ᱦᱮᱸ, ᱱᱚᱜᱼᱚᱭ ᱥᱟᱨᱦᱟᱣ ᱠᱮᱫ ᱯᱮᱭᱟ ᱠᱚ ᱥᱟᱱᱛᱟᱲᱤ ᱢᱤᱰᱤᱭᱟᱢ ᱛᱮ HS ᱯᱟᱥ ᱠᱟᱛᱮ, ᱱᱚᱣᱟ ᱵᱟᱵᱚᱫ ᱛᱮ ᱪᱮᱫ ᱮᱢ ᱞᱟᱹᱭᱟ? ᱢᱮᱱᱫᱟᱹᱧ, ᱱᱚᱜᱼᱚᱭ ᱡᱮ ᱠᱚ ᱥᱟᱨᱦᱟᱣ ᱠᱮᱫ ᱯᱮᱭᱟ, ᱱᱚᱣᱟ ᱵᱟᱨᱮᱛᱮ ᱢᱤᱫ ᱵᱟᱨ ᱠᱟᱛᱷᱟ᱾ ᱥᱟᱨᱦᱟᱣ ᱠᱮᱫ ᱞᱮ, ᱢᱟᱱᱮ ᱟᱹᱰᱤ ᱨᱟᱹᱥᱠᱟᱹ ᱞᱮ ᱟᱹᱭᱠᱟᱹᱣ ᱮᱫᱟ ᱡᱮ ᱢᱮᱱᱛᱮ ᱥᱟᱱᱛᱟᱞᱤ ᱢᱤᱰᱤᱭᱟᱢ ᱛᱮᱞᱮ ᱯᱟᱲᱦᱟᱜᱼᱟ᱾ ᱦᱮᱸ, ᱱᱚᱜᱼᱚᱭ ᱡᱮ ᱫᱚᱢᱮ ᱵᱟᱝᱞᱟ ᱢᱤᱰᱤᱭᱟᱢ ᱛᱮᱠᱚ ᱯᱟᱥ ᱮᱫᱟ, ᱩᱱᱠᱩ ᱜᱤᱫᱽᱨᱟᱹ ᱛᱚ ᱵᱟᱠᱚ ᱦᱚᱦᱚ ᱟᱠᱚ ᱠᱟᱱᱟ, ᱟᱯᱮ ᱫᱚᱠᱚ ᱦᱚᱦᱚᱣᱟᱫ ᱯᱮᱭᱟ᱾ ᱚᱱᱟ ᱠᱷᱟᱹᱛᱤᱨ ᱛᱮ ᱪᱮᱫ ᱞᱮᱠᱟ ᱯᱮ ᱵᱩᱡᱽ ᱮᱫᱟ? ᱢᱟᱱᱮ ᱟᱹᱰᱤ ᱨᱟᱹᱥᱠᱟᱹᱧ ᱟᱹᱭᱠᱟᱹᱜ ᱠᱟᱱᱟ ᱡᱮ ᱢᱮᱱᱛᱮ ᱤᱧ ᱛᱤᱦᱤᱧ ᱥᱟᱱᱛᱟᱞᱤ ᱢᱤᱰᱤᱭᱟᱢ ᱛᱮᱧ ᱯᱟᱲᱦᱟᱜᱼᱟ᱾ ᱡᱚᱦᱟᱨ ᱜᱮ, ᱤᱧᱟᱹᱜ ᱧᱩᱛᱩᱢ ᱫᱚ ᱢᱚᱱᱤᱠᱟ ᱢᱟᱱᱰᱤ᱾ ᱟᱨ ᱱᱚᱣᱟ ᱥᱟᱱᱛᱟᱲᱤ ᱢᱤᱰᱤᱭᱟᱢ ᱛᱮ ᱯᱟᱲᱦᱟᱣ ᱠᱟᱛᱮ ᱟᱹᱰᱤ ᱜᱚᱨᱚᱵᱽ ᱜᱮᱞᱮ ᱟᱹᱭᱠᱟᱹᱣ ᱮᱫᱟ ᱟᱨ ᱨᱟᱹᱥᱠᱟᱹ ᱜᱮ ᱟᱹᱰᱤ ᱟᱴᱠᱟᱨᱚᱜ ᱠᱟᱱᱟ ᱛᱮᱦᱮᱧ ᱫᱚ᱾ ᱱᱚᱜᱼᱚᱭ ᱠᱚᱞᱮᱡᱽ ᱨᱮᱱᱟᱜ ᱜᱟᱱᱟᱰᱤ ᱯᱮ ᱞᱮᱵᱮᱫ ᱠᱮᱫᱟ, ᱟᱫᱚ ᱟᱢᱟᱜ ᱵᱷᱟᱹᱵᱤᱛ ᱫᱚ ᱪᱮᱫ ᱢᱮᱱᱟᱜᱼᱟ? ᱪᱮᱫ ᱮᱢ ᱵᱮᱱᱟᱜᱼᱟ? ᱢᱟᱪᱮᱫ ᱥᱮ ᱪᱤᱞᱤ? ᱚᱱᱠᱟ ᱫᱚ ᱩᱭᱦᱟᱹᱨ ᱵᱟᱝ ᱦᱩᱭ ᱠᱟᱱᱟ᱾ ᱞᱟᱹᱭ ᱢᱮ, ᱱᱚᱜᱼᱚᱭ ᱡᱮ ᱠᱚᱞᱮᱡᱽ ᱜᱟᱱᱟᱰᱤ ᱯᱮ ᱞᱮᱵᱮᱫ ᱠᱮᱫᱟ, ᱛᱟᱦᱞᱮ ᱪᱮᱫ ᱵᱮᱱᱟᱣ ᱥᱟᱱᱟᱭᱮᱫ ᱢᱮᱭᱟ? ᱤᱧᱟᱹᱜ ᱤᱪᱪᱷᱟᱹ ᱫᱚ ᱢᱟᱪᱮᱫ ᱵᱮᱱᱟᱣ ᱥᱟᱱᱟ ᱠᱟᱫᱤᱧᱟ᱾ ᱚ, ᱢᱟᱪᱮᱫ᱾ ᱟᱢ ᱵᱟᱹᱵᱩ? ᱡᱚᱦᱟᱨ ᱜᱮ, ᱤᱧᱟᱹᱜ ᱧᱩᱛᱩᱢ ᱫᱚ ᱱᱤᱨᱢᱚᱞ ᱴᱩᱰᱩ᱾ ᱤᱧ ᱫᱚ ᱟᱢ ᱵᱟᱹᱵᱩ? ᱡᱚᱦᱟᱨ ᱜᱮ, ᱤᱧᱟᱹᱜ ᱧᱩᱛᱩᱢ ᱫᱚ ᱢᱟᱨᱥᱟᱞ ᱦᱟᱸᱥᱫᱟ᱾ ᱤᱧ ᱫᱚ ᱢᱟᱪᱮᱫ ᱜᱮ ᱵᱮᱱᱟᱣ ᱥᱟᱱᱟ᱾